ᱜᱮ ᱥᱟᱨᱦᱟᱣ ᱟᱨ ᱢᱚᱦᱤᱢᱟ ᱦᱩᱭᱩᱜ ᱛᱟᱭ᱾ ᱮᱱᱛᱮᱫ ᱛᱤᱦᱤᱧ ᱫᱷᱟᱹᱵᱤᱡ ᱟᱵᱚ ᱡᱚᱛᱚ ᱠᱚ ᱢᱚᱡᱽ ᱜᱮᱭ ᱫᱚᱦᱚ ᱟᱠᱟᱫ ᱵᱚᱱᱟ᱾ ᱟᱨ ᱱᱚᱜᱼᱚᱭ ᱩᱱᱤᱭᱟᱜ ᱠᱟᱛᱷᱟ ᱟᱸᱡᱚᱢ ᱞᱟᱹᱜᱤᱫ ᱟᱵᱚ ᱵᱚᱱ ᱥᱟᱯᱲᱟᱣ ᱟᱠᱟᱱᱟ᱾ ᱤᱧ ᱜᱮ ᱟᱯᱮ ᱨᱮᱱ ᱵᱚᱭᱦᱟ ᱯᱭᱟᱨᱮᱞᱟᱞ ᱢᱟᱨᱟᱱᱰᱤ, ᱱᱚᱣᱟ ᱟᱞᱯᱷᱟ ᱟᱨ ᱳᱢᱮᱜᱟ ᱥᱚᱢᱵᱟᱫ ᱴᱤᱢ ᱨᱮᱭᱟᱜ ᱱᱚᱣᱟ ᱵᱷᱤᱰᱤᱭᱳ ᱨᱮ ᱤᱧᱟᱹᱜ ᱢᱚᱱ ᱚᱱᱛᱚᱨ ᱠᱷᱚᱱ ᱟᱹᱰᱤ ᱨᱟᱹᱥᱠᱟᱹ ᱥᱟᱞᱟᱜ ᱟᱯᱮ ᱡᱚᱛᱚ ᱠᱚ ᱱᱚᱣᱟ ᱵᱷᱤᱰᱤᱭᱳ ᱨᱮᱧ ᱟᱛᱟᱝ ᱫᱟᱨᱟᱢᱮᱫ ᱯᱮ ᱠᱟᱱᱟ᱾ ᱡᱚᱛᱚ ᱠᱚ ᱡᱟᱭ ᱢᱟᱹᱥᱤ ᱠᱤ ᱡᱤᱥᱩ ᱢᱟᱨᱟᱝ᱾ ᱤᱥᱥᱚᱨᱟᱜ ᱜᱮ ᱥᱟᱨᱦᱟᱣ ᱟᱨ ᱢᱚᱦᱤᱢᱟ ᱦᱩᱭᱩᱜ ᱛᱟᱭ, ᱮᱱᱛᱮᱫ ᱟᱹᱛ ᱟᱨ ᱚᱠᱛᱮ ᱮᱢ ᱠᱟᱣᱟᱫ ᱵᱚᱱᱟ ᱟᱭᱟᱜ ᱠᱟᱛᱷᱟ ᱠᱚ ᱟᱸᱡᱚᱢ ᱞᱟᱹᱜᱤᱫ᱾ ᱟᱫᱚ ᱛᱤᱦᱤᱧᱟᱜ ᱱᱚᱣᱟ ᱵᱷᱤᱰᱤᱭᱳ ᱨᱮ ᱵᱚᱱ ᱜᱟᱞᱢᱟᱨᱟᱣᱟ ᱥᱮ ᱥᱚᱥᱛᱚᱨ ᱠᱷᱚᱱ ᱵᱚᱱ ᱟᱸᱡᱚᱢᱟ ᱡᱮ ᱠᱤ ᱱᱚᱜᱼᱚᱭ ᱱᱚᱣᱟ ᱢᱟᱹᱥᱤ ᱡᱤᱭᱚᱱ ᱨᱮ ᱟᱵᱚ ᱵᱚᱱ ᱟᱸᱥ ᱠᱟᱱᱟ, ᱯᱨᱚᱛᱮᱠ ᱢᱟᱹᱥᱤ ᱵᱚᱭᱦᱟ ᱢᱤᱥᱨᱟ ᱠᱚᱣᱟᱜ ᱱᱚᱣᱟ ᱜᱮ, ᱠᱷᱨᱤᱥᱴᱟᱱ ᱵᱚᱭᱦᱟ ᱢᱤᱥᱨᱟ ᱠᱚᱣᱟᱜ ᱱᱚᱣᱟ ᱜᱮ ᱢᱤᱫᱴᱮᱱ ᱢᱟᱨᱟᱝ ᱟᱸᱥ ᱫᱚ ᱢᱮᱱᱟᱜᱼᱟ ᱡᱮ ᱠᱤ ᱢᱤᱫ ᱫᱤᱱ ᱢᱟᱱᱣᱟ ᱦᱚᱯᱚᱱ ᱫᱚ ᱯᱨᱚᱵᱷᱩ ᱡᱤᱥᱩ ᱢᱟᱹᱥᱤ ᱫᱚ ᱟᱵᱚ ᱤᱫᱤ ᱵᱚᱱ ᱞᱟᱹᱜᱤᱫ ᱮ ᱦᱤᱡᱩᱜᱼᱟ᱾ ᱟᱨ ᱟᱵᱚ ᱡᱚᱛᱚ, ᱢᱮᱛᱟᱜ ᱢᱮ, ᱟᱡ ᱨᱮᱱ ᱠᱚ ᱛᱤᱱᱟᱹᱜ ᱜᱟᱱ ᱠᱚ ᱡᱚᱛᱚ ᱫᱚᱭ ᱤᱫᱤ ᱠᱚᱣᱟ᱾ ᱱᱚᱣᱟ ᱵᱟᱵᱚᱛ ᱨᱮᱜᱮ ᱟᱹᱰᱤ ᱠᱷᱟᱹᱱᱫᱽᱨᱤᱧ ᱛᱮ, ᱟᱹᱰᱤ ᱯᱩᱥᱴᱟᱹᱣ ᱛᱮᱵᱚᱱ ᱜᱟᱞᱢᱟᱨᱟᱜᱼᱟ᱾ ᱟᱫᱚ ᱥᱚᱥᱛᱚᱨ ᱠᱷᱚᱱ ᱤᱧ ᱵᱟᱰᱟᱭ ᱦᱚᱪᱚ ᱵᱚᱱᱟ ᱡᱮ ᱠᱤ ᱚᱱᱟ ᱫᱤᱱ ᱨᱮ ᱪᱮᱫ ᱠᱚ ᱦᱩᱭᱩᱜᱼᱟ ᱟᱨ ᱪᱮᱫ ᱞᱮᱠᱟᱱᱟᱜ ᱢᱳᱢᱮᱱᱴ ᱦᱩᱭᱩᱜᱼᱟ ᱚᱱᱟ ᱫᱤᱱ ᱨᱮ, ᱚᱱᱟ ᱵᱟᱵᱚᱛ ᱨᱮ ᱯᱩᱥᱴᱟᱹᱣ ᱛᱮᱧ ᱵᱟᱰᱟᱭ ᱦᱚᱪᱚ ᱵᱚᱱᱟ ᱟᱨ ᱥᱚᱥᱛᱚᱨ ᱠᱷᱚᱱ ᱵᱚᱱ ᱧᱮᱞᱟ᱾ ᱟᱫᱚ ᱱᱚᱣᱟ ᱵᱷᱤᱰᱤᱭᱳ ᱢᱟ ᱢᱩᱪᱟᱹᱫ ᱦᱟᱹᱵᱤᱡ ᱧᱮᱞ ᱢᱮ, ᱟᱞᱚᱢ ᱥᱠᱤᱯᱟ, ᱟᱞᱚᱢ ᱜᱷᱟᱥᱟᱣ ᱯᱟᱨᱚᱢᱟ, ᱡᱮᱢᱚᱱ ᱢᱚᱡᱽ ᱛᱮᱢ ᱵᱟᱰᱟᱭ ᱫᱟᱲᱮᱭᱟᱜ᱾ ᱟᱨ ᱤᱧ ᱞᱟᱹᱭ ᱠᱮᱭᱟ, ᱱᱚᱣᱟ ᱟᱞᱯᱷᱟ ᱟᱨ ᱳᱢᱮᱜᱟ ᱥᱚᱢᱵᱟᱫ ᱴᱤᱢ ᱱᱚᱣᱟ ᱪᱮᱱᱮᱞ ᱵᱟᱢ ᱥᱟᱵᱥᱠᱨᱟᱭᱤᱵ ᱠᱟᱜ ᱠᱷᱟᱡ, ᱢᱟ ᱥᱟᱵᱥᱠᱨᱟᱭᱤᱵ ᱢᱮ ᱟᱨ ᱚᱱᱟ ᱵᱮᱞ ᱟᱭᱠᱚᱱ ᱵᱟᱴᱚᱱ ᱫᱚ ᱚᱞ ᱨᱮ ᱥᱤᱞᱮᱠᱴ ᱠᱟᱢ, ᱡᱮᱢᱚᱱ ᱡᱚᱛᱚ ᱵᱷᱤᱰᱤᱭᱳ ᱟᱢᱮᱢ ᱧᱟᱢ ᱜᱚᱫ᱾ ᱟᱨ ᱱᱚᱣᱟ ᱟᱞᱯᱷᱟ ᱟᱨ ᱳᱢᱮᱜᱟ ᱥᱚᱢᱵᱟᱫ ᱴᱤᱢ ᱠᱷᱚᱡ ᱡᱟᱣᱜᱮ ᱟᱯᱮ ᱡᱚᱛᱚ ᱵᱚᱭᱦᱟ ᱢᱤᱥᱨᱟ ᱛᱤᱱᱟᱹᱜ ᱫᱚ ᱱᱚᱣᱟ ᱪᱮᱱᱮᱞ ᱯᱮ ᱥᱟᱵᱥᱠᱨᱟᱭᱤᱵ ᱠᱟᱜ, ᱛᱤᱱᱟᱹᱜ ᱫᱚ ᱱᱚᱣᱟ ᱵᱷᱤᱰᱤᱭᱳ ᱯᱮ ᱧᱮᱞᱮᱫ ᱠᱟᱱ, ᱛᱤᱱᱟᱹᱜ ᱫᱚ ᱛᱤᱦᱤᱧ ᱯᱷᱳᱱ ᱠᱟᱛᱮ ᱟᱞᱮ ᱯᱮ ᱵᱟᱰᱟᱭ ᱦᱚᱪᱚ ᱠᱟᱜ ᱞᱮ, ᱟᱯᱮ ᱡᱚᱛᱚ ᱞᱟᱹᱜᱤᱫ ᱞᱮ ᱠᱚᱭ ᱡᱚᱝ ᱫᱟ᱾ ᱛᱚᱵᱮ ᱫᱮᱞᱟ ᱵᱷᱤᱰᱤᱭᱳ ᱞᱟᱦᱟ ᱥᱮᱫ ᱵᱚᱱ ᱧᱮᱞᱟ᱾ ᱛᱮᱦᱮᱧᱟᱜ ᱱᱚᱣᱟ ᱥᱚᱢᱚᱭ ᱨᱮ ᱟᱵᱚ ᱢᱟᱹᱥᱤ ᱨᱮ ᱟᱹᱰᱤ ᱩᱛᱟᱹᱨ ᱵᱚᱭᱦᱟ ᱢᱤᱥᱨᱟ ᱛᱮᱦᱮᱧ ᱱᱚᱣᱟ ᱨᱮ ᱢᱮᱱᱟᱜ ᱵᱚᱱᱟ, ᱥᱮ ᱵᱚᱱ ᱯᱟᱹᱛᱭᱟᱹᱣ ᱠᱟᱱᱟ ᱵᱚᱱ, ᱡᱟᱢᱟᱲ ᱠᱟᱱᱟ ᱵᱚᱱ᱾ ᱟᱫᱚ ᱟᱵᱚᱣᱟᱜ ᱢᱤᱫᱴᱮᱱ ᱢᱟᱨᱟᱝ ᱵᱤᱥᱣᱟᱹᱥ ᱢᱮᱱᱟᱜᱼᱟ ᱛᱮᱦᱮᱧ, ᱡᱮ ᱠᱤ ᱟᱵᱚᱨᱮᱱ ᱯᱨᱚᱵᱷᱩ ᱡᱤᱥᱩ ᱢᱟᱹᱥᱤ ᱟᱵᱚ ᱤᱫᱤ ᱵᱚᱱ ᱞᱟᱹᱜᱤᱫ ᱱᱚᱣᱟ ᱫᱷᱟᱹᱨᱛᱤ ᱛᱮ ᱦᱤᱡᱩᱜᱼᱟ ᱟᱨ ᱟᱵᱚ ᱡᱚᱛᱚᱭ ᱤᱫᱤ ᱵᱚᱱᱟ᱾ ᱟᱨ ᱡᱟᱭᱡᱩᱜᱽ ᱡᱤᱭᱚᱱ ᱨᱮᱭᱟᱜ ᱚᱠᱟ ᱛᱮᱦᱮᱧ ᱢᱟᱹᱥᱤ ᱡᱤᱭᱚᱱ ᱨᱮᱞᱟᱝ ᱟᱸᱥ ᱠᱟᱱᱟ, ᱚᱱᱟ ᱫᱚ ᱯᱩᱨᱟᱹᱜᱼᱟ᱾ ᱟᱫᱚ ᱚᱱᱟ ᱫᱤᱱ, ᱚᱱᱟ ᱥᱚᱢᱚᱭ ᱪᱮᱫ ᱞᱮᱠᱟ ᱦᱩᱭᱩᱜᱼᱟ, ᱫᱮᱞᱟ ᱥᱚᱥᱛᱚᱨ ᱠᱷᱚᱡ ᱵᱚᱱ ᱵᱟᱰᱟᱭᱟ᱾ ᱚᱸᱰᱮ ᱪᱮᱫ ᱮ ᱢᱮᱱᱫᱟ, ᱡᱮ ᱠᱤ ᱚᱱᱟ ᱫᱤᱱ ᱟᱨ ᱥᱚᱢᱚᱭ ᱟᱨ ᱚᱠᱛᱮ ᱫᱚ ᱪᱮᱫ ᱞᱮᱠᱟ ᱦᱟᱸᱜ ᱦᱩᱭᱩᱜᱼᱟ, ᱪᱮᱫ ᱞᱮᱠᱟ ᱢᱳᱢᱮᱱᱴ ᱦᱩᱭᱩᱜᱼᱟ ᱚᱱᱟ ᱫᱤᱱ ᱨᱮ, ᱚᱱᱟ ᱵᱟᱵᱚᱫ ᱨᱮ ᱫᱮᱞᱟ ᱯᱩᱥᱴᱟᱹᱣ ᱛᱮᱞᱟᱝ ᱵᱟᱰᱟᱭᱟ᱾ ᱟᱫᱚ ᱵᱟᱭᱵᱮᱞ ᱠᱷᱚᱡ ᱵᱚᱱ ᱯᱟᱲᱦᱟᱣᱟ, ᱢᱟᱨᱠ ᱵᱷᱟᱹᱜᱤ ᱥᱚᱢᱵᱟᱫ 13 ᱦᱟᱹᱴᱤᱧ, ᱯᱟᱲᱦᱟᱣ ᱛᱮᱫ ᱫᱚ 24 ᱠᱟᱹᱞᱤ ᱠᱷᱚᱡ 27 ᱠᱟᱹᱞᱤ ᱦᱟᱹᱵᱤᱡ᱾ ᱚᱸᱰᱮ ᱱᱚᱝᱠᱟ ᱚᱞ ᱟᱠᱟᱱᱟ, ᱟᱨ ᱚᱱᱟ ᱠᱚ ᱫᱤᱱ ᱨᱮ ᱚᱱᱟ ᱥᱟᱢᱴᱟᱣ ᱛᱟᱭᱚᱢ ᱥᱤᱧ ᱪᱟᱸᱫᱚ ᱫᱚᱭ ᱧᱩᱛᱩᱜᱼᱟ, ᱟᱨ ᱧᱤᱫᱟᱹ ᱪᱟᱸᱫᱚ ᱫᱚ ᱟᱡᱟᱜ ᱢᱟᱨᱥᱟᱞ ᱵᱟᱭ ᱮᱢᱚᱜᱼᱟ᱾ ᱤᱯᱤᱞ ᱫᱚ ᱥᱮᱨᱢᱟ ᱠᱷᱚᱱ ᱠᱚ ᱧᱩᱨᱩᱜᱼᱟ, ᱟᱨ ᱥᱮᱨᱢᱟ ᱨᱮ ᱢᱮᱱᱟᱜ ᱫᱟᱲᱮ ᱠᱚ ᱫᱚ ᱫᱟᱞᱫᱟᱞᱟᱜᱼᱟ᱾ ᱩᱱᱨᱮ ᱢᱟᱱᱣᱟ ᱦᱚᱯᱚᱱ ᱫᱚ ᱟᱹᱰᱤ ᱫᱟᱲᱮ ᱟᱨ ᱴᱷᱚᱱᱚᱠᱟᱱ ᱛᱮ ᱨᱤᱢᱤᱞ ᱠᱚᱨᱮ ᱦᱤᱡᱩᱜ ᱠᱟᱱ ᱠᱚ ᱧᱮᱞᱮᱭᱟ, ᱟᱨ ᱫᱩᱛ ᱠᱚᱭ ᱠᱩᱞ ᱠᱚᱣᱟ, ᱟᱨ ᱫᱷᱟᱹᱨᱛᱤ ᱢᱩᱪᱟᱹᱫ ᱠᱷᱚᱱ ᱥᱮᱨᱢᱟ ᱢᱩᱪᱟᱹᱫ ᱦᱟᱹᱵᱤᱡ ᱯᱩᱱᱩᱱ ᱥᱮᱱᱟᱜ ᱦᱚᱭ ᱠᱷᱚᱱ ᱟᱡ ᱨᱮᱱ ᱵᱟᱪᱷᱟᱣ ᱠᱚᱭ ᱥᱟᱢᱴᱟᱣ ᱡᱟᱨᱣᱟ ᱠᱚᱣᱟ᱾ ᱟᱢᱮᱱ᱾ ᱛᱚᱵᱮ ᱱᱚᱰᱮ ᱵᱚᱱ ᱟᱸᱡᱚᱢ ᱠᱮᱫᱟ ᱡᱮ ᱠᱤ ᱛᱤᱱᱨᱮ ᱯᱨᱚᱵᱷᱩ ᱡᱤᱥᱩ ᱢᱟᱹᱥᱤ ᱢᱮᱛᱟᱜ ᱢᱟᱱᱣᱟ ᱦᱚᱯᱚᱱ, ᱱᱚᱰᱮ ᱢᱟᱱᱣᱟ ᱦᱚᱯᱚᱱ ᱫᱚ ᱡᱤᱥᱩ ᱢᱟᱹᱥᱤ ᱵᱚᱱ ᱢᱮᱛᱟᱭ ᱠᱟᱱᱟ᱾ ᱛᱤᱱᱨᱮ ᱢᱟᱱᱣᱟ ᱦᱚᱯᱚᱱᱮ ᱦᱤᱡᱩᱜᱼᱟ, ᱢᱮᱛᱟᱜ ᱢᱮ ᱯᱨᱚᱵᱷᱩ ᱡᱤᱥᱩ ᱢᱟᱹᱥᱤ ᱟᱵᱚ ᱤᱫᱤ ᱵᱚᱱ ᱞᱟᱹᱜᱤᱫ ᱮ ᱦᱤᱡᱩᱜᱼᱟ, ᱩᱱ ᱨᱮᱫᱚ ᱱᱚᱣᱟ ᱫᱷᱟᱹᱨᱛᱤ ᱨᱮ ᱟᱭᱢᱟ ᱨᱚᱠᱚᱢᱟᱜ ᱪᱤᱱᱦᱟᱹ ᱠᱚ, ᱥᱮᱨᱢᱟ ᱨᱮᱭᱟᱜ ᱫᱟᱲᱮ ᱠᱚᱦᱚᱸ ᱪᱟᱵᱟᱜᱼᱟ ᱟᱨ ᱫᱷᱟᱹᱨᱛᱤ ᱞᱟᱲᱟᱜᱼᱟ ᱟᱨ ᱡᱟᱭᱜᱟ ᱡᱟᱭᱜᱟ ᱨᱮ ᱟᱭᱢᱟ ᱨᱚᱠᱚᱢᱟᱜ ᱪᱤᱱᱦᱟᱹ ᱠᱚ ᱧᱮᱞᱚᱜᱚᱜᱼᱟ, ᱟᱭᱢᱟ ᱩᱛᱟᱹᱨ ᱪᱤᱱᱦᱟᱹ ᱠᱚ ᱧᱮᱞᱚᱜᱚᱜᱼᱟ᱾ ᱫᱤᱥᱚᱢ ᱫᱤᱥᱚᱢ ᱨᱮ ᱫᱷᱟᱹᱨᱛᱤ ᱞᱟᱲᱟᱜᱼᱟ, ᱟᱨ ᱚᱱᱟ ᱛᱮᱦᱮᱧ ᱟᱵᱚ ᱵᱚᱱ ᱧᱮᱞ ᱮᱫᱟ ᱫᱷᱟᱹᱨᱛᱤ ᱠᱚ ᱞᱟᱲᱟᱜᱼᱟ, ᱫᱷᱟᱹᱨᱛᱤ ᱵᱷᱩᱠᱟᱢᱯ ᱦᱩᱭᱩᱜ ᱠᱟᱱᱟ, ᱟᱭᱢᱟ ᱡᱟᱭᱜᱟ ᱨᱮ ᱦᱚᱲ ᱠᱚᱠᱚ ᱜᱚᱡᱚᱜ ᱠᱟᱱᱟ ᱚᱱᱟ ᱢᱩᱥᱠᱤᱞ ᱤᱭᱟᱹᱛᱮ᱾ ᱟᱨ ᱪᱮᱫ ᱦᱩᱭᱩᱜᱼᱟ? ᱥᱟᱱᱛᱷᱟᱣ ᱦᱩᱭᱩᱜᱼᱟ ᱟᱭᱢᱟ ᱩᱛᱟᱹᱨ᱾ ᱛᱮᱦᱮᱧ ᱢᱟᱹᱥᱤ ᱵᱚᱭᱦᱟ ᱢᱤᱥᱨᱟ ᱠᱚᱵᱚᱱ ᱧᱮᱞ ᱠᱚᱣᱟ, ᱟᱭᱢᱟ ᱡᱟᱭᱜᱟ ᱨᱮ ᱟᱭᱢᱟ ᱨᱚᱠᱚᱢᱟᱜ ᱥᱟᱱᱛᱷᱟᱣ ᱦᱩᱭᱩᱜ ᱠᱟᱱᱟ᱾ ᱦᱟᱸᱰᱮ ᱠᱚ ᱫᱟᱞ ᱠᱮᱫ ᱠᱚᱣᱟ, ᱦᱟᱸᱰᱮ ᱡᱷᱟᱹᱱᱰᱤ ᱠᱚ ᱵᱤᱫ ᱠᱮᱫᱟ, ᱦᱟᱸᱰᱮ ᱡᱚᱵᱚᱨᱡᱚᱥᱛᱤ ᱠᱚ ᱚᱪᱚᱜ ᱠᱮᱫ ᱠᱚᱣᱟ, ᱦᱟᱸᱰᱮ ᱡᱚᱵᱚᱨᱡᱚᱥᱛᱤ ᱠᱚ ᱵᱚᱦᱤᱥᱠᱟᱨ ᱠᱮᱫ ᱠᱚᱣᱟ᱾ ᱚᱱᱠᱟ ᱞᱮᱠᱟ ᱟᱭᱢᱟ ᱩᱛᱟᱹᱨ ᱯᱚᱨᱤᱥᱛᱷᱤᱛᱤ ᱦᱤᱡᱩᱜᱼᱟ ᱱᱚᱣᱟ ᱫᱷᱟᱹᱨᱛᱤ ᱨᱮ᱾ ᱟᱨ ᱵᱚᱱ ᱟᱸᱡᱚᱢᱟ ᱟᱨ ᱵᱚᱱ ᱧᱮᱞᱟ᱾ ᱛᱮᱦᱮᱧ ᱵᱚᱱ ᱟᱸᱡᱚᱢ ᱫᱟ, ᱛᱮᱦᱮᱧ ᱟᱭᱢᱟ ᱵᱚᱱ ᱧᱮᱞ ᱫᱟ, ᱥᱳᱥᱟᱞ ᱢᱤᱰᱤᱭᱟ ᱦᱚᱛᱮ ᱛᱮ ᱵᱟᱰᱟᱭᱚᱜ ᱠᱟᱱᱟ ᱡᱮ ᱠᱤ ᱟᱭᱢᱟ ᱫᱤᱥᱚᱢ ᱫᱤᱥᱚᱢ ᱨᱮ, ᱟᱭᱢᱟ ᱡᱟᱭᱜᱟ ᱨᱮ ᱛᱮᱦᱮᱧ ᱥᱟᱱᱛᱷᱟᱣ ᱠᱚᱫᱚ ᱟᱹᱰᱤ ᱰᱷᱮᱨ ᱦᱩᱭᱩᱜ ᱠᱟᱱᱟ᱾ ᱛᱚᱵᱮ ᱱᱚᱝᱠᱟ ᱞᱮᱠᱟᱱᱟᱜ ᱟᱭᱢᱟ ᱩᱛᱟᱹᱨ ᱪᱤᱱᱦᱟᱹ ᱠᱚ ᱧᱮᱞᱚᱜᱚᱜᱼᱟ᱾ ᱟᱨ ᱩᱱᱟᱹᱜ ᱢᱩᱥᱠᱤᱞ ᱱᱚᱣᱟ ᱠᱚ ᱦᱩᱭᱩᱜᱼᱟ, ᱱᱚᱣᱟ ᱠᱚ ᱡᱚᱛᱚ ᱦᱩᱭᱩᱜᱼᱟ᱾ ᱟᱫᱚ ᱢᱟᱱᱣᱟ ᱦᱚᱯᱚᱱ ᱦᱤᱡᱩᱜᱼᱟ, ᱢᱮᱛᱟᱜ ᱢᱮ ᱯᱨᱚᱵᱷᱩ ᱡᱤᱥᱩ ᱢᱟᱹᱥᱤ ᱫᱚᱭ ᱦᱤᱡᱩᱜᱼᱟ᱾ ᱟᱨ ᱦᱚᱭ ᱞᱮᱠᱟᱛᱮ ᱡᱚᱛᱚ ᱟᱭᱟᱜ ᱢᱚᱦᱤᱢᱟ ᱨᱮᱭᱟᱜ ᱫᱟᱲᱮ ᱛᱮ, ᱟᱭᱟᱜ ᱥᱟᱢᱚᱨᱛᱷ ᱚᱠᱟ ᱦᱮᱱᱟᱜ, ᱟᱭᱟᱜ ᱫᱷᱚᱱᱚᱠ ᱨᱮᱭᱟᱜ ᱡᱳᱨ ᱛᱮ ᱪᱟᱨᱚ ᱛᱚᱨᱚᱯ, ᱱᱚᱣᱟ ᱫᱷᱟᱹᱨᱛᱤ ᱨᱮᱭᱟᱜ ᱪᱟᱨᱚ ᱛᱚᱨᱚᱯ ᱠᱷᱚᱡ ᱢᱟᱱᱣᱟ ᱠᱚᱭ ᱡᱟᱨᱣᱟ ᱠᱚᱣᱟ᱾ ᱟᱨ ᱟᱡᱨᱮᱱ ᱠᱚ ᱛᱤᱱᱟᱹᱜ ᱜᱟᱱ, ᱟᱫᱚ ᱟᱡᱨᱮᱱ ᱫᱚ ᱚᱠᱚᱭ? ᱚᱠᱚᱭ ᱟᱡ ᱠᱚ ᱜᱩᱱ ᱢᱟᱱᱟᱣ ᱰᱚᱵᱚᱜ ᱡᱚᱦᱟᱨ ᱠᱟᱫᱮ, ᱚᱠᱚᱭ ᱢᱤᱫ ᱢᱚᱱ ᱛᱮᱭ ᱠᱚᱭ ᱡᱚᱝ ᱠᱟᱜ, ᱚᱠᱚᱭ ᱢᱤᱫ ᱢᱚᱱ ᱛᱮ ᱩᱱᱤᱭᱟᱜ ᱦᱩᱠᱩᱢᱮ ᱵᱟᱛᱟᱣ ᱠᱟᱜ, ᱚᱠᱚᱭ ᱢᱤᱫ ᱢᱚᱱ ᱛᱮ ᱜᱷᱟᱨᱚᱸᱡᱽ ᱥᱩᱫᱷᱟᱹᱨ ᱨᱮᱱ ᱜᱤᱨᱡᱟᱹ ᱫᱮᱣᱟ ᱥᱮᱣᱟ ᱨᱮ ᱥᱮᱞᱮᱫ ᱠᱟᱱ, ᱚᱠᱚᱭ ᱵᱷᱟᱹᱜᱤ ᱥᱚᱢᱵᱟᱫ ᱮ ᱞᱟᱹᱭ ᱦᱟᱹᱴᱤᱧ ᱠᱟᱜ, ᱚᱠᱚᱭ ᱚᱱᱟ ᱵᱷᱟᱹᱜᱤ ᱥᱚᱢᱵᱟᱫ ᱢᱚᱱ ᱚᱱᱛᱚᱨ ᱨᱮᱭ ᱫᱚᱦᱚ ᱠᱟᱜ, ᱚᱠᱚᱭ ᱟᱰᱮ ᱯᱟᱥᱮ ᱨᱮᱱ ᱠᱚᱭ ᱫᱩᱞᱟᱹᱲ ᱠᱟᱜ ᱠᱚ, ᱚᱠᱚᱭ ᱦᱮᱞᱢᱮᱞ ᱛᱮ ᱛᱟᱦᱮᱸ ᱠᱟᱱ, ᱚᱱᱠᱟ ᱠᱚ ᱛᱤᱦᱤᱧ ᱟᱡ ᱚᱱᱠᱟ ᱞᱮᱠᱟ ᱠᱟᱛᱮ ᱚᱠᱚᱭ ᱠᱚ ᱰᱚᱵᱚᱜ ᱡᱚᱦᱟᱨ ᱠᱟᱫᱮ, ᱚᱠᱚᱭ ᱠᱚ ᱥᱟᱨᱦᱟᱣ ᱠᱟᱫᱮ, ᱩᱱᱠᱩ ᱠᱚ ᱡᱚᱛᱚ ᱫᱚᱭ ᱥᱟᱨᱦᱟᱣ ᱠᱚᱣᱟ᱾ ᱩᱱᱠᱩ ᱠᱚ ᱡᱚᱛᱚ ᱫᱚ ᱚᱸᱰᱮᱭ ᱡᱟᱨᱣᱟ ᱠᱚᱣᱟ ᱟᱨ ᱡᱚᱛᱚᱭ ᱨᱟᱠᱟᱵ ᱠᱚᱣᱟ᱾ ᱛᱚᱵᱮ ᱱᱩᱱᱟᱹᱜ ᱱᱚᱣᱟ ᱯᱟᱴ ᱨᱮ ᱟᱵᱚ ᱛᱮᱦᱮᱧ ᱮ ᱞᱟᱹᱭ ᱵᱚᱱ ᱠᱟᱱᱟ᱾ ᱛᱚᱵᱮ ᱱᱚᱰᱮ ᱢᱤᱫᱴᱮᱱ ᱢᱚᱱ ᱫᱚ ᱪᱮᱫ ᱦᱩᱭᱩᱜ ᱠᱟᱱᱟ? ᱦᱮᱸ, ᱤᱧ ᱦᱚᱸ ᱚᱱᱟᱨᱮᱧ ᱥᱮᱞᱮᱫᱚᱜ᱾ ᱟᱫᱚ ᱛᱮᱦᱮᱧ ᱚᱱᱟ ᱤᱭᱟᱹᱛᱮ ᱛᱮᱦᱮᱧ ᱦᱚᱸ ᱟᱹᱛ ᱟᱨ ᱚᱠᱛᱮ ᱢᱮᱱᱟᱜᱼᱟ᱾ ᱡᱩᱫᱤ ᱯᱟᱥᱮᱡ ᱟᱢ ᱦᱚᱸ ᱛᱮᱦᱮᱧ ᱵᱟᱹᱲᱤᱡ ᱦᱚᱨ ᱨᱮ ᱢᱮᱱᱟᱢ ᱠᱷᱟᱡ, ᱱᱚᱣᱟ ᱢᱟᱢ ᱵᱟᱰᱟᱭ ᱠᱟᱜ ᱜᱮ, ᱤᱥᱥᱚᱨ ᱫᱚᱭ ᱦᱤᱡᱩᱜᱼᱟ, ᱯᱨᱚᱵᱷᱩ ᱡᱤᱥᱩ ᱢᱟᱹᱥᱤ ᱫᱚᱭ ᱦᱤᱡᱩᱜᱼᱟ, ᱦᱚᱭ ᱨᱤᱢᱤᱞ ᱨᱮ ᱦᱤᱡᱩᱜᱼᱟ ᱟᱨ ᱡᱚᱛᱚ ᱵᱚᱭᱦᱟ ᱢᱤᱥᱨᱟ ᱠᱚ ᱥᱮ ᱟᱡᱨᱮᱱ ᱜᱤᱫᱽᱨᱟᱹ ᱠᱚ, ᱟᱡ ᱛᱤᱱᱟᱹᱜ ᱠᱚ ᱯᱟᱸᱡᱟᱣ ᱠᱟᱫᱮ, ᱡᱚᱛᱚ ᱫᱚᱭ ᱡᱟᱨᱣᱟ ᱠᱚᱣᱟ ᱟᱨ ᱡᱚᱛᱚᱭ ᱨᱟᱠᱟᱵ ᱠᱚᱣᱟ᱾ ᱱᱩᱱᱟᱹᱜ ᱫᱚ ᱟᱢᱮᱢ ᱵᱟᱰᱟᱭ ᱜᱮᱭᱟ᱾ ᱯᱟᱴ ᱠᱚᱨᱮ ᱟᱢ ᱦᱚᱸᱢ ᱟᱸᱡᱚᱢ ᱠᱟᱜᱼᱟ ᱟᱨ ᱯᱨᱚᱪᱟᱨ ᱠᱚᱨᱮ ᱟᱢ ᱦᱚᱸᱢ ᱟᱸᱡᱚᱢ ᱠᱟᱜᱼᱟ, ᱯᱩᱥᱴᱟᱹᱣ ᱛᱮᱢ ᱵᱟᱰᱟᱭ ᱠᱟᱜᱼᱟ᱾ ᱢᱮᱱᱠᱷᱟᱡ ᱛᱤᱦᱤᱧ ᱯᱟᱥᱮᱡ ᱨᱮ ᱯᱟᱥᱮᱡ ᱟᱢ ᱢᱚᱡᱽ ᱛᱮ ᱵᱟᱢ ᱪᱟᱹᱞᱤ ᱪᱚᱞᱚᱱᱮᱫ ᱠᱟᱱ, ᱯᱟᱥᱮᱡ ᱨᱮ ᱯᱟᱥᱮᱡ ᱛᱤᱦᱤᱧ ᱪᱮᱫ ᱞᱮᱠᱟ ᱪᱚ ᱟᱢᱮᱢ ᱪᱟᱹᱞᱤ ᱪᱚᱞᱚᱱᱮᱫ ᱠᱟᱱ, ᱯᱟᱥᱮᱡ ᱟᱢ ᱵᱟᱹᱲᱤᱡ ᱦᱚᱨ ᱛᱮ ᱛᱤᱦᱤᱧᱮᱢ ᱪᱟᱞᱟᱜ ᱠᱟᱱ, ᱦᱟᱹᱱᱤᱭᱟᱜ ᱟᱹᱭᱩᱨ ᱛᱮᱢ ᱪᱟᱞᱟᱜ ᱠᱟᱱᱟ᱾ ᱦᱟᱹᱱᱤ ᱪᱮᱫ ᱞᱮᱠᱟᱭ ᱪᱟᱞᱟᱜ ᱠᱟᱱᱟ, ᱟᱢ ᱦᱚᱸ ᱚᱱᱠᱟ ᱜᱮᱢ ᱪᱟᱹᱞᱤ ᱪᱚᱞᱚᱱ ᱫᱟ᱾ ᱟᱢᱨᱮᱱ ᱜᱟᱛᱮ ᱟᱫᱚ ᱵᱟᱹᱲᱤᱡᱟᱜ ᱠᱟᱹᱢᱤᱭᱮᱫ ᱠᱟᱱ ᱠᱷᱟᱡ, ᱟᱢ ᱦᱚᱸ ᱵᱟᱹᱲᱤᱡᱟᱜ ᱜᱮᱢ ᱠᱟᱹᱢᱤᱭᱮᱫᱟ᱾ ᱟᱹᱣᱲᱤ ᱜᱮ ᱩᱱᱤ ᱧᱤᱫᱟᱹ ᱧᱩᱛᱮ ᱫᱟᱬᱟᱱ ᱠᱟᱱᱟ, ᱟᱢ ᱦᱚᱸ ᱧᱤᱫᱟᱹ ᱧᱩᱛ ᱜᱮᱢ ᱫᱟᱬᱟᱱ ᱠᱟᱱᱟ᱾ ᱟᱵᱮᱱ ᱡᱩᱨᱤ ᱯᱟᱹᱨᱤ ᱨᱮ ᱦᱮᱞᱢᱮᱞ ᱵᱟᱹᱱᱩᱜᱼᱟ ᱛᱮᱦᱮᱧ᱾ ᱛᱚᱵᱮ ᱢᱤᱫᱴᱮᱡ ᱥᱟᱹᱨᱤ ᱢᱟᱹᱥᱤᱦᱤ ᱫᱚᱢ ᱵᱟᱝ ᱠᱟᱱᱟ᱾ ᱟᱫᱚ ᱟᱢᱨᱮᱱ ᱚᱲᱟᱜ ᱦᱚᱲ ᱡᱟᱣᱜᱮ, ᱟᱢᱨᱮᱱ ᱚᱲᱟᱜ ᱦᱚᱲ ᱡᱟᱣᱜᱮᱢ ᱫᱟᱞᱮ ᱠᱟᱱᱟ, ᱥᱟᱱᱛᱷᱟᱣ ᱫᱮ ᱠᱟᱱᱟᱢ, ᱟᱵᱮᱱ ᱨᱮᱫᱚ ᱦᱮᱞᱢᱮᱞ ᱵᱟᱹᱱᱩᱜᱼᱟ, ᱢᱟᱹᱥᱤᱦ ᱨᱮ ᱵᱟᱢ ᱠᱮᱴᱮᱡ ᱠᱟᱱᱟ ᱛᱮᱦᱮᱧ᱾ ᱟᱫᱚ ᱵᱟᱹᱲᱤᱡ ᱵᱟᱹᱲᱤᱡ ᱚᱱᱮ ᱧᱩᱛ ᱨᱮᱭᱟᱜ ᱨᱚᱲ ᱠᱚ, ᱧᱩᱛ ᱨᱮᱭᱟᱜ ᱜᱟᱱᱫᱟ ᱜᱟᱱᱫᱟ ᱵᱟᱹᱲᱤᱡ ᱵᱟᱹᱲᱤᱡ ᱨᱚᱲ ᱠᱚ, ᱧᱩᱛ ᱨᱮᱱ ᱵᱚᱭᱦᱟ ᱢᱤᱥᱨᱟ ᱚᱠᱚᱭ ᱫᱚᱠᱚ ᱨᱚᱲᱮᱫ ᱠᱟᱱ ᱵᱟᱹᱲᱤᱡ ᱵᱟᱹᱲᱤᱡᱟᱜ, ᱚᱱᱠᱟᱱᱟᱜ ᱨᱚᱲ ᱠᱚ ᱛᱮᱦᱮᱧ ᱟᱢ ᱠᱷᱚᱱ ᱩᱰᱩᱝᱚᱜ ᱠᱟᱱᱟ, ᱟᱫᱚ ᱛᱚᱵᱮ ᱢᱟᱹᱥᱤ ᱨᱮ ᱟᱢ ᱫᱚ ᱵᱟᱢ ᱠᱮᱴᱮᱡ ᱠᱟᱱᱟ, ᱩᱱᱤ ᱨᱮᱱ ᱫᱚ ᱯᱟᱥᱮᱡ ᱵᱟᱝ ᱠᱟᱱᱟ᱾ ᱱᱚᱝᱠᱟ ᱞᱮᱠᱟ ᱪᱟᱹᱞᱤ ᱪᱚᱞᱚᱱ ᱛᱮ ᱯᱩᱥᱴᱟᱹᱣ ᱛᱮ ᱵᱟᱰᱟᱭᱚᱜ ᱠᱟᱱᱟ, ᱩᱱᱤ ᱨᱮᱱ ᱫᱚᱢ ᱵᱟᱝ ᱠᱟᱱᱟ᱾ ᱟᱫᱚ ᱛᱤᱦᱤᱧ ᱟᱹᱛ ᱟᱨ ᱚᱠᱛᱮ ᱢᱮᱱᱟᱜᱼᱟ, ᱛᱤᱦᱤᱧ ᱥᱚᱢᱚᱭ ᱢᱮᱱᱟᱜᱼᱟ, ᱛᱤᱦᱤᱧ ᱟᱢ ᱦᱚᱸ ᱡᱩᱛᱩᱜ ᱦᱩᱭᱩᱜ ᱛᱟᱢᱟ᱾ ᱡᱮᱢᱚᱱ ᱚᱱᱟ ᱢᱚᱦᱤᱢᱟ ᱨᱮᱭᱟᱜ ᱴᱷᱚᱱᱚᱠ ᱨᱮᱭᱟᱜ ᱤᱫᱤ ᱞᱟᱹᱜᱤᱫ ᱡᱚᱛᱚ ᱟᱡ ᱮ ᱡᱟᱨᱣᱟ ᱠᱚ ᱟᱨ ᱚᱱᱟᱨᱮ ᱡᱚᱛᱚ ᱨᱟᱠᱟᱵᱚᱜ ᱞᱟᱹᱜᱤᱫ ᱛᱮᱦᱮᱧ ᱟᱢ ᱚᱱᱟ ᱫᱤᱱ ᱞᱟᱹᱜᱤᱫ ᱥᱟᱯᱲᱟᱜ ᱦᱩᱭᱩᱜ ᱛᱟᱢᱟ᱾ ᱟᱫᱚ ᱚᱱᱟ ᱚᱠᱛᱮ ᱟᱨ ᱥᱚᱢᱚᱭ ᱫᱚ ᱛᱮᱦᱮᱧ ᱱᱚᱣᱟ ᱥᱚᱢᱚᱭ ᱨᱮᱜᱮ ᱢᱮᱱᱟᱜ ᱵᱚᱱᱟ, ᱡᱮ ᱠᱤ ᱚᱱᱟ ᱚᱵᱚᱥᱛᱷᱟ ᱫᱚ ᱦᱩᱭᱩᱜ ᱠᱟᱱᱟ, ᱚᱱᱟ ᱜᱷᱚᱴᱚᱱᱟ ᱠᱚᱫᱚ ᱜᱷᱚᱴᱟᱜ ᱠᱟᱱᱟ ᱛᱮᱦᱮᱧ᱾ ᱡᱟᱭᱜᱟ ᱡᱟᱭᱜᱟ ᱨᱮᱠᱚ ᱥᱟᱱᱛᱷᱟᱣᱮᱫ ᱠᱚ ᱠᱟᱱᱟ, ᱡᱟᱭᱜᱟ ᱡᱟᱭᱜᱟ ᱨᱮᱠᱚ ᱫᱟᱞᱮᱫ ᱠᱚ ᱠᱟᱱᱟ, ᱡᱟᱭᱜᱟ ᱡᱟᱭᱜᱟ ᱨᱮᱠᱚ ᱯᱟᱨᱮᱥᱟᱱᱮᱫ ᱠᱚᱣᱟ, ᱡᱟᱭᱜᱟ ᱡᱟᱭᱜᱟ ᱨᱮᱠᱚ ᱵᱟᱦᱨᱮ ᱠᱟᱠᱚ ᱠᱟᱱᱟ᱾ ᱚᱱᱠᱟᱱᱟᱜ ᱦᱩᱭᱩᱜ ᱠᱟᱱᱟ ᱛᱮᱦᱮᱧ᱾ ᱟᱨ ᱪᱤᱱᱦᱟᱹ ᱠᱚᱦᱚᱸ ᱡᱚᱛᱚ ᱧᱮᱞᱚᱜᱚᱜ ᱠᱟᱱᱟ᱾ ᱟᱭᱢᱟ ᱫᱤᱥᱚᱢ ᱨᱮ ᱟᱹᱰᱤ ᱠᱷᱟᱛᱟᱨᱱᱟᱠ, ᱟᱹᱰᱤ ᱟᱪᱟᱱᱚᱠ ᱫᱷᱟᱹᱨᱛᱤ ᱠᱚ ᱞᱟᱲᱟᱜ ᱠᱟᱱᱟ᱾ ᱟᱨ ᱚᱱᱟᱨᱮ ᱟᱹᱰᱤ ᱱᱚᱥᱴᱚ ᱦᱩᱭᱩᱜ ᱠᱟᱱᱟ, ᱟᱭᱢᱟ ᱢᱟᱱᱣᱟ ᱠᱚᱣᱟᱜ ᱡᱤᱭᱚᱱ ᱪᱟᱞᱟᱜ ᱠᱟᱱᱟ᱾ ᱟᱨ ᱥᱮᱨᱢᱟ ᱨᱮᱭᱟᱜ ᱛᱤᱱᱟᱹᱜ ᱥᱟᱭᱮᱱᱴᱤᱠ ᱫᱟᱲᱮ ᱠᱚ, ᱚᱱᱟ ᱠᱚᱦᱚᱸ ᱪᱟᱵᱟ ᱤᱫᱤᱜ ᱠᱟᱱᱟ ᱱᱤᱛᱚᱜ ᱫᱚ᱾ ᱟᱨ ᱚᱱᱟ ᱠᱚᱫᱚ ᱢᱚᱡᱽᱵᱩᱛᱤ ᱱᱤᱛᱚᱜ ᱫᱚ ᱵᱟᱹᱱᱩᱜᱼᱟ᱾ ᱟᱨ ᱱᱚᱝᱠᱟ ᱞᱮᱠᱟ ᱚᱱᱮ ᱥᱚᱥᱛᱚᱨ ᱨᱮ ᱢᱮᱱ ᱠᱟᱜ, ᱚᱱᱟ ᱪᱤᱱᱦᱟᱹ ᱠᱚ ᱡᱚᱛᱚ ᱯᱩᱥᱴᱟᱹᱜ ᱠᱟᱱᱟ ᱛᱮᱦᱮᱧ᱾ ᱟᱫᱚ ᱛᱮᱦᱮᱧ ᱱᱚᱣᱟ ᱠᱚ ᱵᱟᱰᱟᱭ ᱠᱟᱛᱮ ᱛᱮᱦᱮᱧ ᱦᱚᱸ ᱟᱹᱛ ᱟᱨ ᱚᱠᱛᱮ ᱢᱮᱱᱟᱜᱼᱟ᱾ ᱟᱢ ᱡᱩᱛᱩᱜ ᱢᱮ, ᱟᱢ ᱤᱥᱚᱨ ᱥᱮᱫ ᱨᱩᱣᱟᱹᱲ ᱢᱮ, ᱡᱮᱢᱚᱱ ᱚᱱᱟᱨᱮ ᱟᱢ ᱦᱚᱸᱢ ᱨᱟᱠᱟᱵ ᱦᱚᱪᱚᱜ᱾ ᱟᱫᱚ ᱛᱮᱦᱮᱧ ᱪᱮᱫ ᱞᱮᱠᱟ ᱛᱟᱦᱮᱱ ᱦᱩᱭᱩᱜᱼᱟ? ᱛᱮᱦᱮᱧ ᱱᱚᱣᱟ ᱵᱩᱡᱷᱟᱹᱣ ᱦᱩᱭᱩᱜᱼᱟ, ᱟᱯᱱᱟᱨ ᱛᱮ ᱦᱩᱫᱤᱥ ᱦᱩᱭᱩᱜᱼᱟ ᱛᱮᱦᱮᱧ, ᱡᱮ ᱠᱤ ᱪᱮᱫ ᱞᱮᱠᱟ ᱛᱮᱦᱮᱧ ᱤᱧᱟᱹᱜ ᱡᱤᱭᱚᱱᱤᱧ ᱯᱟᱨᱚᱢ ᱛᱤᱧᱟᱹ, ᱤᱧᱟᱹᱜ ᱫᱤᱱᱟᱹᱢ ᱫᱤᱱ ᱨᱮᱭᱟᱜ ᱡᱤᱭᱚᱱᱤᱧ ᱟᱹᱭᱩᱨ ᱛᱤᱧᱟᱹ, ᱥᱮ ᱤᱧᱟᱹᱜ ᱜᱷᱟᱨᱚᱸᱡᱽ ᱛᱮᱦᱮᱧ ᱱᱚᱝᱠᱟᱧ ᱟᱹᱭᱩᱨᱟ, ᱥᱮ ᱤᱧ ᱛᱮᱦᱮᱧ ᱱᱚᱝᱠᱟᱧ ᱛᱟᱲᱟᱢᱟ᱾ ᱪᱮᱫ ᱞᱮᱠᱟ ᱟᱢ ᱛᱮᱦᱮᱧ ᱵᱩᱡᱷᱟᱹᱣ ᱦᱩᱭᱩᱜ ᱛᱟᱢᱟ, ᱟᱯᱱᱟᱨ ᱛᱮ ᱢᱤᱫᱴᱤᱡ ᱦᱩᱫᱤᱥ ᱦᱤᱡᱩᱜ ᱠᱟᱱᱟ᱾ ᱛᱮᱦᱮᱧ ᱱᱚᱰᱮ ᱯᱩᱥᱴᱟᱹᱣ ᱛᱮ ᱞᱟᱹᱭᱟᱹᱜᱚᱜ ᱠᱟᱱᱟ, ᱢᱤᱫᱴᱮᱡ ᱟᱯᱱᱟᱨ ᱛᱮ ᱥᱮᱪᱮᱫᱚᱜ ᱨᱮᱭᱟᱜ ᱥᱚᱢᱚᱭ ᱠᱟᱱᱟ, ᱡᱮ ᱠᱤ ᱤᱧ ᱦᱚᱸ ᱛᱮᱦᱮᱧ ᱢᱚᱡᱽ ᱤᱧ ᱛᱟᱲᱟᱢᱟ, ᱤᱧᱟᱹᱜ ᱜᱷᱟᱨᱚᱸᱡᱽ ᱦᱚᱸ ᱟᱫᱚ ᱛᱮᱦᱮᱧ ᱫᱚ ᱠᱚᱭ ᱡᱚᱝ ᱛᱤᱧ ᱟᱹᱭᱩᱨ ᱛᱤᱧᱟᱹ, ᱤᱧ ᱨᱮᱱ ᱜᱤᱫᱽᱨᱟᱹ ᱠᱚᱦᱚᱸ ᱛᱮᱦᱮᱧ ᱢᱚᱡᱟᱜ ᱦᱚᱨ ᱛᱤᱧ ᱟᱹᱭᱩᱨ ᱠᱚᱣᱟ, ᱤᱧ ᱨᱮᱱ ᱜᱤᱫᱽᱨᱟᱹ ᱠᱚᱦᱚᱸ ᱠᱚᱭ ᱡᱚᱝ ᱤᱧ ᱪᱮᱫ ᱠᱚᱣᱟ᱾ ᱛᱚᱵᱮ ᱟᱹᱱᱤᱡ ᱢᱟᱹᱥᱤ ᱨᱮᱱ ᱜᱤᱫᱽᱨᱟᱹ ᱠᱟᱱᱟᱢ᱾ ᱟᱨ ᱚᱱᱟ ᱫᱤᱱ ᱨᱮ ᱚᱠᱟ ᱦᱤᱞᱳᱜ ᱫᱚ ᱯᱨᱚᱵᱷᱩ ᱡᱤᱥᱩ ᱢᱟᱹᱥᱤ ᱨᱟᱠᱟᱵ ᱮ ᱦᱤᱡᱩᱜᱼᱟ, ᱮᱱ ᱦᱤᱞᱳᱜ ᱟᱢ ᱦᱚᱸᱭ ᱨᱟᱠᱟᱵ ᱢᱮᱭᱟ᱾ ᱟᱫᱚ ᱱᱚᱣᱟ ᱟᱹᱛ ᱟᱨ ᱚᱠᱛᱮ, ᱱᱚᱜᱼᱚᱭ ᱱᱚᱣᱟ ᱠᱚ ᱱᱤᱛᱚᱜ ᱥᱚᱢᱚᱭ ᱠᱟᱱ, ᱱᱚᱣᱟ ᱠᱚ ᱥᱚᱢᱚᱭ ᱟᱹᱣᱲᱤᱭᱟᱜ ᱛᱮ ᱵᱟᱵᱚᱱ ᱯᱟᱨᱚᱢᱟ᱾ ᱟᱫᱚ ᱢᱟᱹᱥᱤ ᱨᱮ ᱛᱤᱱᱟᱹᱜ ᱵᱚᱭᱦᱟ ᱢᱤᱥᱨᱟ ᱢᱮᱱᱟᱜ ᱵᱚᱱ, ᱟᱵᱚ ᱠᱚᱣᱟᱜ ᱞᱟᱹᱜᱤᱫ ᱫᱚ ᱱᱤᱛᱚᱜ ᱟᱹᱰᱤ ᱥᱟᱯᱲᱟᱜ ᱨᱮᱭᱟᱜ ᱥᱚᱢᱚᱭ ᱠᱟᱱᱟ᱾ ᱮᱠᱫᱚᱢ ᱛᱮᱭᱟᱨ ᱠᱟᱱ ᱛᱟᱦᱮᱱ ᱦᱩᱭᱩᱜᱼᱟ᱾ ᱛᱤᱥ ᱪᱚ ᱟᱪᱠᱟ ᱜᱮ, ᱟᱪᱠᱟ ᱜᱮ ᱦᱤᱡᱩᱜᱼᱟ ᱟᱨ ᱟᱵᱚ ᱤᱫᱤ ᱵᱚᱱᱟ᱾ ᱟᱫᱚ ᱚᱱᱟ ᱞᱟᱦᱟᱨᱮ ᱟᱢ ᱥᱟᱯᱲᱟᱣ ᱛᱟᱦᱮᱱ ᱦᱩᱭᱩᱜᱼᱟ᱾ ᱟᱫᱚ ᱛᱤᱦᱤᱧ ᱡᱩᱫᱤ ᱟᱢ ᱴᱨᱮᱱ ᱨᱮ ᱥᱟᱵ ᱠᱟᱛᱮ ᱟᱯᱮ ᱥᱩᱨ ᱨᱮ ᱡᱩᱫᱤ ᱴᱨᱮᱱ ᱥᱴᱮᱥᱚᱱ ᱢᱮᱱᱟᱜ ᱠᱷᱟᱡ, ᱟᱫᱚ ᱚᱸᱰᱮ ᱢᱟᱱ ᱞᱤᱭᱟ 12 ᱵᱟᱡᱮ ᱴᱨᱮᱱ ᱢᱮᱱᱟᱜᱼᱟ, ᱫᱤᱱ ᱨᱮ 12 ᱵᱟᱡᱮ ᱴᱨᱮᱱ ᱢᱮᱱᱟᱜᱼᱟ, ᱛᱚ ᱛᱤᱱ ᱠᱷᱚᱡ ᱟᱢ ᱥᱟᱯᱲᱟᱜ ᱦᱩᱭᱩᱜ ᱛᱟᱢᱟ? ᱟᱢᱟᱜ ᱚᱲᱟᱜ ᱠᱷᱚᱡ ᱚᱸᱰᱮ ᱥᱮᱱᱚᱜ ᱞᱟᱹᱜᱤᱫ ᱛᱤᱱᱟᱹᱜ ᱜᱷᱟᱹᱲᱤᱡ, ᱛᱤᱱᱟᱹᱜ ᱢᱤᱱᱤᱴ ᱥᱚᱢᱚᱭ ᱞᱟᱜᱟᱜ ᱠᱟᱱᱟ, ᱛᱤᱱᱟᱹᱜ ᱜᱷᱚᱱᱴᱟ ᱥᱚᱢᱚᱭ ᱞᱟᱜᱟᱜ ᱠᱟᱱᱟ, ᱟᱨ ᱚᱱᱟ ᱞᱟᱦᱟᱨᱮ ᱪᱮᱫ ᱞᱮᱠᱟᱢ ᱥᱟᱯᱲᱟᱜᱼᱟ ᱟᱢ, ᱡᱮ ᱠᱤ ᱚᱱᱟ ᱥᱚᱢᱚᱭ ᱞᱟᱦᱟᱨᱮ ᱟᱢ ᱚᱸᱰᱮᱢ ᱛᱤᱭᱟᱹᱜ ᱫᱟᱲᱮᱭᱟᱜᱼᱟ? ᱚᱸᱰᱮ ᱥᱮᱱ ᱠᱟᱛᱮ ᱟᱨᱦᱚᱸ ᱪᱮᱫ ᱠᱚ ᱠᱟᱹᱢᱤ ᱢᱮᱱᱟᱜᱼᱟ? ᱴᱤᱠᱤᱴ ᱠᱟᱴᱟᱣ ᱦᱩᱭᱩᱜ ᱛᱟᱢᱟ, ᱚᱸᱰᱮ ᱠᱷᱚᱡ ᱯᱞᱮᱴᱯᱷᱟᱨᱢ ᱛᱮ ᱪᱟᱞᱟᱜ ᱦᱩᱭᱩᱜ ᱛᱟᱢᱟ, ᱚᱱᱟ ᱠᱚᱨᱮ ᱦᱚᱸ ᱥᱚᱢᱚᱭ ᱞᱟᱜᱟᱜᱼᱟ᱾ ᱟᱨ ᱚᱸᱰᱮ ᱛᱤᱱᱨᱮ ᱯᱞᱮᱴᱯᱷᱟᱨᱢ ᱨᱮ ᱛᱤᱸᱜᱩ ᱠᱟᱛᱮ, ᱥᱟᱹᱦᱤ ᱴᱷᱟᱹᱭ, ᱥᱟᱹᱦᱤ ᱡᱟᱭᱜᱟ ᱨᱮ ᱛᱤᱸᱜᱩ ᱠᱟᱛᱮ, ᱡᱮᱢᱚᱱ ᱚᱱᱟ ᱵᱚᱜᱤ ᱨᱮ ᱟᱢᱮᱢ ᱵᱚᱞᱚ ᱫᱟᱲᱮᱭᱟᱜᱼᱟ᱾ ᱟᱫᱚ ᱚᱱᱟ ᱠᱚᱫᱚ ᱢᱤᱫᱴᱮᱱ ᱥᱟᱯᱲᱟᱣ ᱠᱟᱱᱟ, ᱟᱢᱮᱢ ᱚᱱᱠᱟᱭᱮᱫᱟ, ᱟᱢ ᱛᱮᱜᱮ ᱟᱢᱮᱢ ᱦᱩᱫᱤᱥ ᱫᱟ, ᱱᱤᱱᱟᱹᱜ ᱜᱷᱚᱱᱴᱟ ᱞᱟᱦᱟᱨᱮ ᱤᱧᱤᱧ ᱥᱟᱯᱲᱟᱣ ᱞᱮᱱᱠᱷᱟᱡ ᱥᱮ ᱤᱧ ᱚᱸᱰᱮᱧ ᱩᱰᱩᱝ ᱞᱮᱱᱠᱷᱟᱡ ᱴᱤᱠᱤᱴ ᱠᱚᱦᱚᱸ ᱡᱚᱛᱚᱧ ᱠᱟᱴᱟᱣ ᱫᱟᱲᱮᱭᱟᱜᱼᱟ ᱟᱨ ᱚᱱᱟ ᱴᱨᱮᱱ ᱨᱮ ᱤᱧᱤᱧ ᱫᱮᱡ ᱫᱟᱲᱮᱭᱟᱜᱼᱟ᱾ ᱛᱤᱦᱤᱧ ᱱᱚᱣᱟ ᱠᱚ ᱢᱳᱢᱮᱱᱴ, ᱱᱚᱣᱟ ᱠᱚ ᱚᱵᱚᱥᱛᱷᱟ ᱧᱮᱞ ᱠᱟᱛᱮ, ᱱᱚᱣᱟ ᱠᱚ ᱥᱚᱢᱚᱭ ᱧᱮᱞ ᱠᱟᱛᱮ ᱛᱤᱦᱤᱧ ᱟᱢ ᱦᱚᱸ ᱦᱩᱫᱤᱥ ᱦᱩᱭᱩᱜ ᱛᱟᱢᱟ, ᱤᱧ ᱦᱚᱸ ᱛᱤᱦᱤᱧ ᱤᱧᱟᱹᱜ ᱜᱷᱟᱨᱚᱸᱡᱽ ᱤᱧ ᱡᱩᱛ ᱛᱤᱧᱟᱹ, ᱤᱧ ᱦᱚᱸ ᱛᱤᱦᱤᱧ ᱤᱧᱟᱹᱜ ᱜᱷᱟᱨᱚᱸᱡᱽ ᱫᱚ ᱠᱚᱭ ᱡᱚᱝ ᱛᱮᱧ ᱟᱹᱭᱩᱨᱟ, ᱤᱧ ᱦᱚᱸ ᱤᱧᱟᱹᱜ ᱯᱚᱨᱤᱵᱟᱨ ᱨᱮ ᱡᱩᱨᱤ ᱯᱟᱹᱨᱤ ᱦᱮᱞᱢᱮᱞ ᱛᱮᱞᱤᱧ ᱛᱟᱦᱮᱱᱟ, ᱤᱧ ᱦᱚᱸ ᱤᱧᱟᱹᱜ ᱜᱷᱟᱨᱚᱸᱡᱽ ᱨᱮ ᱛᱤᱦᱤᱧ ᱜᱤᱨᱡᱟᱹ ᱫᱮᱣᱟ ᱥᱮᱣᱟ ᱨᱮᱫᱚ ᱟᱞᱮ ᱡᱚᱛᱚ ᱦᱚᱲ ᱞᱮ ᱪᱟᱞᱟᱜᱼᱟ᱾ ᱤᱥᱚᱨ ᱞᱟᱹᱜᱤᱫ ᱛᱤᱦᱤᱧ ᱢᱚᱡᱽ ᱢᱚᱡᱽ ᱜᱩᱦᱟ ᱤᱧ ᱦᱚᱸᱧ ᱞᱟᱹᱭᱟ᱾ ᱤᱥᱚᱨ ᱤᱧᱟᱹᱜ ᱡᱤᱭᱚᱱ ᱨᱮ ᱦᱟᱦᱟᱲᱟ ᱠᱟᱹᱢᱤ ᱚᱠᱟᱭ ᱩᱫᱩᱜ ᱠᱟᱜ, ᱚᱱᱟ ᱠᱚ ᱞᱟᱹᱜᱤᱫ ᱤᱧ ᱦᱚᱸᱧ ᱞᱟᱹᱭᱟ, ᱵᱟᱹᱧ ᱞᱟᱡᱟᱜᱼᱟ᱾ ᱡᱮᱢᱚᱱ ᱚᱱᱟ ᱠᱚ ᱟᱸᱡᱚᱢ ᱠᱟᱛᱮ ᱢᱤᱢᱤᱫ ᱵᱚᱭᱦᱟ ᱢᱤᱥᱨᱟ ᱠᱚ, ᱡᱮᱢᱚᱱ ᱩᱱᱠᱩ ᱦᱚᱸ ᱢᱤᱫᱴᱮᱱ ᱵᱤᱥᱣᱟᱹᱥ ᱦᱮᱡ ᱠᱚ, ᱩᱱᱠᱩᱣᱟᱜ ᱡᱤᱭᱚᱱ ᱨᱮᱦᱚᱸ ᱢᱤᱫᱴᱮᱱ ᱵᱚᱫᱚᱞ ᱦᱤᱡᱩᱜ, ᱡᱮ ᱠᱤ ᱟᱵᱚᱨᱮᱱ ᱤᱥᱚᱨ ᱵᱟᱵᱟ ᱫᱚ, ᱯᱨᱚᱵᱷᱩ ᱡᱤᱥᱩ ᱢᱟᱹᱥᱤ ᱫᱚ ᱱᱤᱱᱟᱹᱜ ᱦᱟᱦᱟᱲᱟ ᱠᱟᱹᱢᱤ ᱩᱫᱩᱜᱤᱡ ᱤᱥᱚᱨ ᱠᱟᱱᱟᱭ᱾ ᱟᱨ ᱩᱱᱤᱭᱟᱜ ᱠᱟᱹᱢᱤ ᱠᱚ ᱵᱟᱵᱚᱱ ᱫᱟᱵᱟᱣ ᱫᱚᱦᱚ ᱠᱟᱜᱼᱟ᱾ ᱩᱱᱤᱭᱟᱜ ᱦᱟᱦᱟᱲᱟ ᱠᱟᱹᱢᱤ ᱠᱚ ᱟᱯᱱᱟᱨᱟᱜ ᱡᱤᱭᱚᱱ ᱨᱮ ᱚᱠᱟ ᱦᱩᱭ ᱠᱟᱱ, ᱚᱱᱟ ᱠᱚᱫᱚ ᱵᱟᱵᱚᱱ ᱫᱟᱵᱟᱣ ᱫᱚᱦᱚ ᱠᱟᱜᱼᱟ᱾ ᱱᱚᱝᱠᱟ ᱞᱮᱠᱟᱛᱮ ᱩᱱᱤ ᱨᱮᱱ ᱯᱟᱨᱢᱟᱱᱮᱱᱴ ᱜᱤᱫᱽᱨᱟᱹ ᱵᱚᱱ ᱦᱩᱭᱩᱜᱼᱟ᱾ ᱟᱨ ᱮᱱ ᱦᱤᱞᱳᱜ ᱫᱤᱱ ᱨᱮᱫᱚ ᱟᱢᱮ ᱨᱟᱠᱟᱵ ᱢᱮᱭᱟ᱾ ᱟᱫᱚ ᱛᱚᱵᱮ ᱱᱚᱰᱮ ᱢᱤᱫᱴᱮᱱ ᱟᱨᱦᱚᱸ ᱠᱩᱠᱞᱤ ᱦᱤᱡᱩᱜ ᱠᱟᱱᱟ, ᱱᱚᱰᱮ ᱢᱤᱫᱴᱮᱱ ᱠᱩᱠᱞᱤ ᱦᱤᱡᱩᱜ ᱠᱟᱱᱟ ᱡᱮ ᱠᱤ ᱛᱤᱥ ᱟᱫᱚᱭ ᱦᱤᱡᱩᱜᱼᱟ? ᱚᱱᱟ ᱫᱤᱱ ᱫᱚ ᱛᱤᱥ ᱠᱟᱱᱟ? ᱚᱱᱟ ᱫᱤᱱ ᱫᱚ ᱛᱤᱥ ᱠᱟᱱᱛᱮ? ᱥᱟᱹᱨᱤᱜᱮ ᱱᱚᱣᱟ ᱦᱚᱸ ᱢᱤᱫᱴᱮᱱ ᱦᱩᱫᱤᱥ ᱨᱮᱭᱟᱜ ᱠᱟᱱ ᱜᱮᱭᱟ᱾ ᱟᱨ ᱦᱤᱡᱩᱜ ᱜᱮᱭᱟ ᱚᱱᱟ ᱥᱚᱣᱟᱞ ᱫᱚ, ᱚᱱᱟ ᱫᱤᱱ ᱫᱚ ᱛᱤᱥ ᱠᱟᱱᱟ? ᱟᱫᱚᱧ ᱞᱟᱹᱭ ᱠᱮᱭᱟ, ᱟᱢ ᱦᱚᱸ ᱠᱚᱭ ᱡᱚᱝ ᱨᱮ ᱡᱟᱢᱟᱲ ᱛᱟᱦᱮᱱ ᱢᱮ, ᱟᱢ ᱦᱚᱸ ᱵᱤᱥᱣᱟᱹᱥ ᱨᱮ ᱩᱨᱤᱡ ᱟᱠᱟᱱ ᱛᱟᱦᱮᱱ ᱢᱮ, ᱟᱨ ᱟᱢ ᱦᱚᱸ ᱟᱢᱟᱜ ᱜᱷᱟᱨᱚᱸᱡᱽ ᱛᱮᱦᱮᱧ ᱢᱚᱡᱽ ᱛᱮ ᱟᱹᱭᱩᱨ ᱢᱮ, ᱟᱢ ᱦᱚᱸ ᱢᱤᱫᱴᱮᱱ ᱢᱚᱡᱽ ᱜᱚᱦᱟ ᱮᱢᱚᱜ ᱦᱩᱭᱩᱜ ᱢᱮ, ᱟᱢ ᱦᱚᱸ ᱤᱥᱥᱚᱨᱟᱜ ᱠᱟᱛᱷᱟ ᱠᱚ ᱢᱤᱫᱴᱮᱱ ᱢᱚᱡᱽ ᱞᱟᱹᱞᱟᱹᱭᱤᱡ, ᱢᱚᱡᱽ ᱯᱟᱥᱱᱟᱣᱤᱡ ᱦᱩᱭᱩᱜ ᱢᱮ᱾ ᱟᱢᱟᱜ ᱡᱤᱭᱚᱱ ᱨᱮᱫᱚ ᱱᱚᱣᱟ ᱛᱮᱜᱮ ᱟᱢ ᱫᱚ ᱩᱱᱤ ᱨᱮᱱ ᱜᱤᱫᱽᱨᱟᱹ ᱠᱟᱱᱟᱢ, ᱩᱱᱤ ᱨᱮᱱ ᱵᱤᱥᱣᱟᱹᱥᱤ ᱠᱟᱱᱟᱢ, ᱟᱨ ᱩᱱᱤᱭᱟᱜ ᱢᱟᱨᱥᱟᱞ ᱨᱮ ᱛᱟᱦᱮᱸᱭᱤᱡ ᱠᱟᱱᱟᱢ᱾ ᱛᱚᱵᱮ ᱱᱚᱝᱠᱟᱭ ᱠᱟᱱ ᱠᱷᱟᱡ ᱟᱢ ᱫᱚ ᱯᱟᱠᱠᱟ ᱟᱹᱰᱤ ᱢᱚᱡᱽ ᱞᱮᱠᱟᱛᱮ ᱩᱱᱤ ᱨᱮᱫᱚᱢ ᱥᱟᱵ ᱠᱟᱱᱟ᱾ ᱛᱚᱵᱮ ᱱᱚᱜᱼᱚᱭ ᱤᱧ ᱢᱮᱱᱮᱫ ᱠᱟᱱ ᱢᱤᱫᱴᱤᱡ ᱦᱩᱫᱤᱥ ᱦᱤᱡᱩᱜᱼᱟ ᱡᱮ ᱠᱤ ᱛᱤᱥ ᱟᱫᱚᱭ ᱦᱤᱡᱩᱜᱼᱟ᱾ ᱛᱚᱵᱮ ᱱᱚᱣᱟ ᱵᱟᱰᱟᱭ ᱞᱟᱹᱜᱤᱫ ᱫᱚ ᱢᱟ ᱫᱟᱨᱟᱭ ᱟᱨ ᱚᱱᱟ ᱵᱷᱤᱰᱤᱭᱳ ᱧᱮᱞ ᱛᱟᱵᱚᱱ ᱯᱮ᱾ ᱫᱟᱨᱟᱭ ᱵᱷᱤᱰᱤᱭᱳ ᱨᱮᱵᱚᱱ ᱵᱟᱰᱟᱭᱟ ᱯᱨᱚᱵᱷᱩ ᱡᱤᱥᱩ ᱢᱟᱹᱥᱤ ᱫᱚ ᱛᱤᱥᱮ ᱦᱤᱡᱩᱜᱼᱟ᱾ ᱤᱧ ᱟᱨ ᱤᱧᱟᱹᱜ ᱴᱤᱢ ᱥᱮᱫ ᱠᱷᱚᱱ ᱟᱯᱮ ᱡᱚᱛᱚ ᱠᱚ ᱡᱤᱥᱩ ᱢᱟᱨᱟᱝ᱾